ᱢᱮᱥᱮ, ᱟᱞᱚᱢ ᱥᱩᱨᱩᱜᱼᱟ, ᱟᱞᱚᱢ ᱥᱩᱨᱩᱜᱼᱟ᱾ ᱱᱚᱣᱟ ᱨᱟᱹᱱᱩ ᱵᱤᱱ ᱵᱮᱱᱟᱣᱮᱫ᱾ ᱨᱟᱹᱱᱩ᱾ ᱟᱞᱚ ᱵᱟᱝ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱦᱟᱱᱟ ᱵᱷᱤᱰᱤᱭᱳ ᱛᱟᱵᱚ ᱡᱮᱞᱮᱧᱚᱜ ᱠᱟᱱ ᱤᱫᱤᱛᱮ ᱛᱮᱦᱮᱧ ᱟᱨ ᱢᱤᱫᱴᱟᱝ ᱱᱚᱣᱟ ᱵᱷᱤᱰᱤᱭᱳ ᱫᱚ ᱱᱟᱦᱟᱜ, ᱢᱟᱱᱮ ᱱᱚᱣᱟ ᱵᱷᱤᱰᱤᱭᱳ ᱫᱚ ᱱᱟᱦᱟᱜ ᱥᱮᱯᱟᱨᱮᱴ, ᱦᱟᱱᱟ ᱵᱷᱤᱰᱤᱭᱳ ᱥᱟᱶ ᱫᱚ ᱵᱟᱹᱧ ᱡᱚᱭᱮᱱᱴ ᱠᱟᱜᱼᱟ᱾ ᱛᱚ ᱦᱟᱱᱟ ᱵᱷᱤᱰᱤᱭᱳ, ᱡᱮᱞᱮᱧ ᱵᱷᱤᱰᱤᱭᱳ ᱢᱟ ᱛᱟᱵᱚ ᱵᱟᱯᱮ ᱧᱮᱧᱮᱞ ᱠᱟᱱᱟ, ᱟᱨ ᱡᱚᱛᱚ ᱦᱚᱲ ᱜᱮ ᱡᱮᱞᱮᱧ ᱫᱷᱟᱨᱟ ᱵᱷᱤᱰᱤᱭᱳ ᱧᱮᱧᱮᱞ ᱫᱚ ᱠᱟᱹᱡ ᱵᱳᱨᱤᱝ ᱜᱮ ᱵᱩᱡᱷᱟᱹᱜᱼᱟ, ᱚᱱᱟᱛᱮ ᱱᱟᱦᱟᱜ ᱱᱚᱣᱟ ᱵᱷᱤᱰᱤᱭᱳ ᱫᱚ ᱵᱷᱮᱜᱟᱨ ᱛᱤᱧ ᱵᱮᱱᱟᱣᱮᱜᱼᱟ᱾ ᱛᱚ ᱯᱷᱟᱭᱱᱟᱞᱤ ᱚᱲᱟᱜ ᱛᱮ ᱱᱟᱦᱟᱜ ᱞᱮ ᱪᱟᱞᱟᱜ ᱠᱟᱱ ᱜᱮᱭᱟ, ᱟᱨ ᱵᱟᱹᱞᱤᱧ ᱛᱟᱦᱮᱸ ᱫᱟᱲᱮᱭᱟᱜ ᱠᱟᱱᱟ᱾ ᱵᱟᱭ ᱛᱟᱦᱮᱸ ᱥᱟᱱᱟᱭᱮᱫ ᱞᱤᱧᱟ ᱛᱮᱦᱮᱧ ᱫᱚ, ᱢᱚᱱᱮ ᱪᱮᱫ ᱞᱮᱠᱟ ᱪᱚ ᱵᱮᱥ ᱵᱟᱹᱞᱤᱧ ᱵᱩᱡᱷᱟᱹᱣᱮᱫᱼᱟ᱾ ᱚᱲᱟᱜ ᱥᱮᱫ ᱜᱮ ᱩᱭᱦᱟᱹᱨ ᱦᱤᱡᱩᱜ ᱠᱟᱱᱟ, ᱚᱲᱟᱜ ᱥᱮᱫ ᱜᱮ ᱪᱟᱞᱟᱣ ᱥᱟᱱᱟ ᱩᱛᱟᱹᱨᱮᱫ ᱞᱤᱧᱟ᱾ ᱟᱨ ᱵᱟᱹᱵᱩ ᱟᱡ ᱵᱟᱵᱟ ᱦᱤᱡᱩᱜ ᱠᱟᱱᱟᱭ, ᱟᱫᱚ ᱢᱮᱱᱮᱫ ᱥᱟᱢᱴᱟᱣ ᱦᱟᱛᱟᱲ ᱵᱤᱱ᱾ ᱟᱨ ᱱᱚᱰᱮ ᱢᱟ ᱯᱩᱨᱟᱹ ᱥᱟᱨᱜᱟ ᱢᱮᱱᱟᱜ ᱠᱚᱣᱟ, ᱚᱱᱟᱛᱮ ᱱᱟᱦᱟᱜ ᱛᱟᱵᱚ ᱡᱚᱛᱚᱣᱟᱜ ᱥᱟᱢᱵᱟᱣ ᱠᱟᱜ ᱠᱟᱱᱟᱞᱤᱧ, ᱰᱟᱹᱵᱩ ᱠᱚᱨᱮ, ᱵᱟᱠᱥᱟ ᱠᱚᱨᱮ, ᱠᱷᱟᱱᱛᱟ ᱠᱚ ᱮᱢᱟᱱ ᱠᱚ᱾ ᱟᱨ ᱵᱟᱵᱟ ᱛᱟᱵᱚ ᱞᱟᱹᱭ ᱟᱠᱟᱫᱤᱧᱟ, ᱱᱚᱝᱠᱟ ᱨᱟᱱ ᱵᱤᱰᱟᱹᱣ ᱠᱚᱢᱮ ᱥᱟᱨᱜᱟ, ᱢᱟᱱᱮ ᱵᱟᱠᱚ ᱦᱤᱡᱩᱜᱼᱟ, ᱚᱱᱟ ᱵᱟᱥᱱᱟ ᱛᱮ ᱵᱟᱠᱚ ᱦᱤᱡᱩᱜᱼᱟ, ᱢᱮᱱᱟᱠᱚ ᱪᱟᱵᱟᱜ ᱟᱠᱚ᱾ ᱛᱚ ᱚᱱᱟ ᱨᱟᱱ ᱜᱮ ᱱᱟᱦᱟᱜ ᱵᱮᱱᱟᱣ ᱤᱧ ᱪᱷᱩᱴᱟᱹᱣ ᱠᱟᱱᱟ᱾ ᱱᱚᱜᱼᱚᱭ ᱞᱚᱴᱚ ᱯᱚᱴᱚ ᱟᱠᱟᱱᱟᱹᱧ ᱯᱩᱨᱟᱹ ᱛᱤ ᱠᱚ᱾ ᱟᱨ ᱛᱤᱱᱟᱹᱜ ᱱᱟᱦᱟᱜ ᱠᱟᱹᱢᱤ ᱮᱢᱮᱜᱼᱟᱭ ᱥᱮ ᱵᱟᱝᱟ ᱚᱱᱟ ᱨᱟᱱ, ᱟᱨ ᱪᱮᱫ ᱞᱮᱠᱟ ᱱᱟᱦᱟᱜ ᱚᱱᱟ ᱨᱟᱱ ᱪᱮᱫ ᱪᱮᱫ ᱠᱚ ᱢᱮᱥᱟ ᱠᱟᱛᱮᱱᱤᱧ ᱵᱮᱱᱟᱣᱮᱜᱼᱟ ᱛᱟᱵᱚ ᱥᱟᱨᱜᱟ ᱜᱩᱡᱩᱜ ᱨᱟᱱ᱾ ᱧᱮᱞᱟᱵᱚ ᱜᱚᱡ ᱫᱚᱠᱚ ᱜᱩᱡᱩᱜᱼᱟ ᱪᱮ ᱵᱟᱝᱟ, ᱚᱱᱟ ᱵᱟᱥᱱᱟ ᱛᱮ ᱚᱱᱟ ᱥᱩᱨ ᱵᱟᱠᱚ ᱥᱩᱨᱩᱜᱼᱟ᱾ ᱱᱚᱰᱮ ᱡᱟᱦᱟᱸ ᱛᱤᱱᱟᱹᱜ ᱵᱟᱹᱴᱤ ᱞᱚᱴᱟ ᱠᱚ ᱛᱟᱦᱮᱸ ᱠᱟᱱᱟ, ᱛᱷᱟᱹᱨᱤ ᱵᱟᱹᱴᱤ ᱠᱚ, ᱚᱱᱟ ᱨᱮᱝᱠ ᱛᱟᱦᱮᱸ ᱠᱟᱱᱟ, ᱚᱱᱟ ᱫᱚ ᱱᱚᱜᱼᱚᱭ ᱮᱥᱮᱫ ᱟᱠᱟᱫ ᱟᱹᱧ ᱱᱟᱦᱟᱜ᱾ ᱟᱫᱚ ᱱᱚᱣᱟ ᱦᱚᱸᱠᱚ ᱜᱮᱨ ᱟᱲᱮᱡᱟ ᱪᱮ ᱪᱤᱠᱟᱹᱭᱟᱠᱚ ᱱᱟᱦᱟᱜ ᱵᱟᱹᱧ ᱵᱟᱲᱟᱭᱟ᱾ ᱟᱞᱚᱢ ᱚᱨᱟ ᱢᱟ, ᱟᱞᱚᱢ ᱚᱨᱟ᱾ ᱵᱟᱹᱧ ᱵᱟᱲᱟᱭᱟ᱾ ᱛᱚ ᱱᱚᱜᱼᱚ ᱱᱚᱝᱠᱟ ᱮᱥᱮᱫ ᱦᱩᱭ ᱟᱠᱟᱱᱟ ᱱᱟᱦᱟᱜ᱾ ᱟᱠᱚᱣᱟᱜ ᱚᱱᱟ ᱡᱟᱦᱟᱸ ᱡᱷᱟᱰᱟ ᱠᱚ ᱛᱟᱠᱚ ᱟᱞᱚ ᱧᱩᱨᱩᱜ ᱢᱟ, ᱚᱱᱟᱛᱮ ᱱᱟᱦᱟᱜ ᱱᱚᱝᱠᱟ ᱫᱚᱧ ᱞᱟᱜᱟᱣ ᱟᱠᱟᱫᱼᱟ ᱛᱟᱵᱚ, ᱚᱱᱟ ᱪᱮᱛᱟᱱ ᱨᱮᱜᱮ ᱧᱩᱨᱩᱜ ᱢᱟ᱾ ᱟᱨ ᱱᱚᱜᱼᱚ ᱠᱚ ᱯᱩᱨᱟᱹ ᱢᱚᱥᱞᱟ ᱰᱟᱵᱟ ᱠᱚᱫᱚ ᱱᱚᱣᱟ ᱨᱮᱧ ᱥᱟᱢᱵᱟᱣ ᱪᱟᱵᱟ ᱠᱮᱜᱼᱟ᱾ ᱱᱚᱜᱼᱚᱭ ᱱᱚᱰᱮ ᱟᱴᱟ ᱠᱚ, ᱟᱨ ᱟᱴᱟ ᱨᱮᱭᱟᱜ ᱫᱚ ᱱᱟᱥᱮᱱᱟᱜ ᱠᱟᱹᱢᱤ ᱢᱮᱱᱟᱜᱼᱟ, ᱚᱱᱟᱛᱮ ᱱᱟᱜ ᱰᱷᱟᱠᱚᱱᱤᱧ ᱚᱪᱚᱜ ᱟᱠᱟᱫᱼᱟ᱾ ᱱᱚᱜᱼᱚᱭ ᱡᱚᱛᱚᱣᱟᱜ ᱱᱚᱰᱮ ᱥᱟᱢᱵᱟᱣ ᱦᱩᱭ ᱟᱠᱟᱱᱟ, ᱢᱚᱥᱞᱟ ᱢᱚᱥᱞᱤ, ᱥᱩᱱᱩᱢ ᱠᱚ ᱮᱢᱟᱱ ᱠᱚ᱾ ᱟᱨ ᱱᱚᱣᱟ ᱠᱚᱦᱚᱸ ᱱᱟᱜ ᱥᱟᱢᱵᱟᱣ ᱦᱩᱭᱩᱜᱼᱟ, ᱟᱹᱞᱩ ᱯᱮᱸᱭᱟᱡᱽ ᱠᱚ, ᱱᱚᱣᱟ ᱠᱚᱦᱚᱸ ᱥᱟᱢᱵᱟᱣ ᱦᱩᱭᱩᱜᱼᱟ ᱱᱟᱜ᱾ ᱟᱨ ᱴᱚᱯ ᱠᱟᱜ ᱟᱹᱧ ᱱᱟᱦᱟᱜ᱾ ᱚᱱᱟ ᱪᱮᱛᱟᱱ ᱨᱮ ᱱᱚᱜᱼᱚᱭ ᱱᱚᱣᱟ ᱥᱟᱥᱟᱝ ᱨᱤᱫ ᱫᱷᱤᱨᱤ ᱱᱟᱦᱟᱜ ᱤᱧ ᱮᱢ ᱠᱟᱜᱼᱟ, ᱟᱞᱚ ᱠᱚ ᱜᱩᱲᱫᱟᱹᱣ ᱫᱟᱲᱮᱭᱟᱜ ᱢᱟ᱾ ᱟᱨ ᱱᱚᱣᱟ ᱠᱚ ᱰᱮᱠᱪᱤ ᱠᱚ ᱛᱟᱵᱚ ᱡᱚᱛᱚ ᱦᱟᱹᱨᱩᱵ ᱟᱛᱮᱱ ᱫᱚᱦᱚ ᱦᱩᱭᱱᱟ᱾ ᱟᱨ ᱱᱚᱣᱟ ᱦᱚᱸ ᱱᱟᱦᱟᱜ ᱚᱪᱚᱜ ᱟᱛᱮᱱ ᱪᱟᱞᱟᱣ ᱦᱩᱭᱩᱜᱼᱟ, ᱨᱮᱜᱩᱞᱮᱴᱚᱨ ᱚᱪᱚᱜ ᱟᱛᱮ ᱪᱟᱞᱟᱣ ᱦᱩᱭᱩᱜᱼᱟ, ᱵᱟᱠᱷᱟᱡ ᱯᱟᱭᱤᱯ ᱠᱚ ᱡᱟᱦᱟᱸ ᱞᱮᱠᱟᱛᱮ ᱜᱮᱫ ᱠᱷᱟᱹᱰᱨᱩᱣᱟᱹᱝ ᱠᱟᱜ ᱠᱷᱟᱱ ᱠᱚ ᱜᱮᱥ ᱠᱚ ᱞᱤᱝᱠᱚᱜᱼᱟ ᱛᱟᱵᱚ, ᱵᱞᱟᱥᱴ ᱮᱢᱟᱱᱚᱜᱼᱟ ᱚᱲᱟᱜ ᱠᱚ ᱛᱟᱠᱚ ᱵᱮᱪᱟᱨᱟ᱾ ᱟᱨ ᱱᱚᱛᱮ ᱨᱮᱦᱚᱸ ᱯᱩᱨᱟᱹ ᱱᱚᱣᱟ ᱠᱚ ᱥᱟᱢᱴᱟᱣ ᱦᱩᱭᱱᱟ᱾ ᱱᱚᱣᱟ ᱫᱚ ᱱᱟᱦᱟᱜ ᱪᱮᱫ ᱠᱚ ᱪᱤᱠᱟᱹᱭᱟ ᱵᱟᱹᱧ ᱵᱟᱰᱟᱭᱟ, ᱠᱤᱱᱛᱩ ᱴᱮᱸᱰᱟᱨ ᱦᱚᱴᱚ ᱠᱟᱜᱼᱟ ᱞᱤᱧ ᱱᱟᱦᱟᱜ, ᱟᱨ ᱪᱟᱹᱴᱟᱹᱭ ᱫᱚ ᱱᱟᱦᱟᱜ ᱵᱟᱠᱥᱟ ᱨᱮᱞᱤᱧ ᱠᱷᱟᱹᱲ ᱦᱚᱴᱚ ᱠᱟᱜᱼᱟ᱾ ᱟᱨ ᱱᱚᱣᱟ ᱵᱤᱞᱤ ᱨᱮᱭᱟᱜ ᱵᱮᱵᱚᱥᱛᱷᱟ ᱫᱚ ᱪᱮᱫ ᱞᱤᱧ ᱪᱤᱠᱟᱹᱭᱟ ᱱᱟᱦᱟᱜ, ᱵᱟᱹᱵᱩ ᱟᱡ ᱵᱟᱵᱟ ᱦᱮᱡ ᱞᱮᱱ ᱜᱮ᱾ ᱟᱨ ᱱᱚᱜᱼᱚᱭ ᱱᱚᱝᱠᱟ ᱡᱚᱛᱚᱣᱟᱜ ᱥᱟᱢᱵᱟᱣ ᱦᱩᱭᱱᱟ᱾ ᱠᱷᱟᱱᱛᱟ ᱠᱚ, ᱵᱟᱹᱵᱩᱣᱟᱜ ᱰᱨᱮᱥ ᱠᱚ ᱱᱚᱣᱟ ᱵᱮᱜᱽ ᱨᱮ ᱛᱟᱦᱮᱸ ᱠᱟᱱᱟ, ᱚᱱᱟ ᱠᱚ ᱡᱚᱛᱚ, ᱢᱚᱥᱟᱨᱤ, ᱵᱤᱥᱠᱩᱴ ᱠᱚ ᱮᱢᱟᱱ ᱠᱚ ᱱᱚᱰᱮ ᱛᱟᱵᱚ ᱥᱟᱢᱵᱟᱣ ᱦᱩᱭᱱᱟ ᱡᱚᱛᱚ᱾ ᱟᱨ ᱱᱚᱣᱟ ᱠᱚᱨᱮ ᱡᱟᱦᱟᱸ ᱛᱤᱱᱟᱹᱜ ᱥᱟᱢᱟᱱ ᱠᱚ ᱛᱟᱦᱮᱸ ᱠᱟᱱᱟ, ᱱᱚᱣᱟ ᱠᱚᱫᱚ ᱯᱟᱞᱮᱱ ᱵᱟᱠᱚ ᱡᱚᱢᱟ, ᱡᱚᱢ ᱨᱮᱦᱚᱸ ᱠᱚ ᱪᱤᱠᱟ ᱠᱚᱣᱟᱢ᱾ ᱟᱨ ᱱᱚᱰᱮ ᱫᱚ ᱦᱮᱡ ᱫᱟᱲᱮᱭᱟᱜᱼᱟ ᱠᱚ ᱪᱮ ᱱᱟᱜ ᱵᱟᱝᱟ, ᱦᱤᱡᱩᱜ ᱨᱮᱦᱚᱸ ᱠᱚ ᱪᱤᱠᱟ ᱠᱚᱣᱟᱢ᱾ ᱱᱩᱠᱩ ᱨᱩᱣᱟᱹᱲ ᱠᱚᱫᱚᱧ ᱵᱟᱹᱜᱤ ᱦᱚᱴᱚ ᱟᱠᱚ ᱠᱟᱱᱟ, ᱠᱩᱥᱤ ᱞᱟᱹᱜᱤᱫ ᱨᱮᱦᱚᱸ᱾ ᱟᱨ ᱱᱚᱰᱮ ᱡᱟᱦᱟᱸ ᱛᱤᱱᱟᱹᱜ ᱥᱟᱢᱟᱱ ᱛᱟᱦᱮᱸ ᱠᱟᱱᱟ ᱛᱟᱵᱚ, ᱱᱚᱰᱮ ᱦᱚᱸᱠᱚ ᱵᱚᱞᱚᱱ ᱠᱟᱱᱟ ᱯᱩᱨᱟᱹ᱾ ᱱᱚᱜᱼᱚᱭ ᱱᱚᱰᱮ ᱤᱭᱟᱹ ᱜᱮᱭᱟ ᱥᱮ, ᱱᱚᱜᱼᱚᱭ ᱱᱚᱰᱮ ᱵᱷᱩᱜᱟᱹᱜ ᱜᱮᱭᱟ, ᱱᱚᱰᱮ ᱦᱚᱸ ᱵᱚᱞᱚᱱ ᱠᱟᱱᱟ ᱠᱚ᱾ ᱠᱷᱟᱹᱞᱤ ᱫᱷᱩᱯ ᱠᱚ ᱢᱮᱱᱟᱜᱼᱟ, ᱱᱚᱜᱼᱚᱭ ᱱᱚᱝᱠᱟ ᱠᱚ ᱤᱡ ᱯᱮᱨᱮᱡ ᱠᱟᱜ ᱠᱟᱱᱟ᱾ ᱟᱹᱰᱤ ᱵᱤᱨᱚᱠᱛᱚ ᱜᱤᱧ ᱵᱩᱡᱷᱟᱹᱣ ᱥᱟᱭ ᱠᱮᱜᱼᱟ᱾ ᱟᱨ ᱱᱚᱣᱟ ᱵᱟᱹᱵᱩᱣᱟᱜ ᱵᱳᱭ ᱠᱚᱫᱚ ᱤᱫᱤᱭᱟᱞᱤᱧ ᱱᱟᱦᱟᱜ᱾ ᱟᱨ ᱧᱮᱞ ᱜᱮ ᱱᱟᱦᱟᱜ ᱛᱤᱱᱟᱹᱜ ᱫᱤᱱ ᱞᱤᱧ ᱛᱟᱦᱮᱱ ᱠᱟᱱᱟ ᱚᱲᱟᱜ ᱨᱮ, ᱵᱟᱨᱥᱤᱧ ᱜᱟᱱ ᱛᱟᱦᱮᱱᱟᱞᱤᱧ ᱡᱤᱣᱤ ᱨᱟᱲᱮᱡ ᱞᱮᱠᱟ᱾ ᱟᱨ ᱱᱚᱰᱮ ᱫᱚ ᱢᱤᱫᱴᱟᱝ ᱠᱷᱟᱱᱛᱟ ᱢᱮᱱᱟᱜᱼᱟ, ᱵᱟᱹᱵᱩ 1 ᱱᱚᱢᱵᱚᱨ ᱟᱠᱟᱫᱼᱟᱭ, ᱯᱩᱨᱟᱹ ᱥᱚ ᱠᱟᱱᱟ᱾ ᱱᱚᱰᱮ ᱫᱚ ᱛᱟᱵᱚ ᱰᱷᱮᱨ ᱫᱟᱜ ᱠᱷᱚᱨᱪᱚᱜᱼᱟ, ᱚᱱᱟᱛᱮ ᱚᱲᱟᱜ ᱨᱮᱜᱮ ᱱᱟᱦᱟᱜ ᱥᱟᱯᱷᱟ ᱦᱩᱭᱩᱜᱼᱟ᱾ ᱚᱱᱟ ᱠᱷᱟᱹᱛᱤᱨ ᱤᱫᱤᱭᱮᱫᱼᱟ ᱞᱤᱧ ᱚᱲᱟᱜ ᱛᱮᱜᱮ᱾ ᱟᱨ ᱨᱟᱱᱤᱧ ᱵᱮᱱᱟᱣᱮᱫᱼᱟ ᱛᱟᱵᱚ ᱱᱚᱜᱼᱚᱭ᱾ ᱥᱟᱢᱚᱜᱽᱨᱤ ᱠᱚᱫᱚ ᱱᱟᱦᱟᱜ ᱛᱟᱵᱚ ᱱᱚᱜᱼᱚᱭ ᱱᱚᱣᱟ ᱠᱚᱧ ᱞᱟᱜᱟᱣ ᱟᱠᱟᱫᱼᱟ᱾ ᱱᱚᱣᱟ ᱟᱴᱟ ᱫᱚ ᱛᱟᱵᱚ ᱰᱮᱴᱚᱞ ᱛᱮᱜᱮ ᱱᱟᱦᱟᱜ ᱤᱧ ᱥᱤᱯᱤ ᱟᱠᱟᱫᱼᱟ᱾ ᱯᱩᱨᱟᱹ ᱰᱮᱴᱚᱞ ᱛᱮᱜᱮᱧ ᱵᱷᱤᱡᱟᱹᱣ ᱟᱠᱟᱫᱼᱟ᱾ ᱟᱢ ᱪᱮᱫ ᱠᱷᱟᱹᱛᱤᱨ ᱢᱟᱥᱴᱟᱨᱚᱜ ᱠᱟᱱᱟ ᱚᱸᱰᱮ ᱞᱟᱹᱭ ᱢᱮᱥᱮ? ᱥᱟᱢᱴᱟᱣ ᱟᱠᱟᱫ ᱠᱷᱟᱱ ᱟᱨ ᱚᱸᱰᱮ ᱵᱩᱫᱷᱤ ᱞᱟᱜᱟᱣᱮᱫᱼᱟ ᱟᱡ᱾ ᱱᱚᱣᱟ ᱰᱮᱴᱚᱞ ᱫᱟᱜ ᱛᱮᱜᱮ ᱯᱩᱨᱟᱹᱧ ᱞᱚᱦᱚᱫ ᱟᱠᱟᱫᱼᱟ᱾ ᱱᱚᱜᱼᱚᱭ ᱯᱩᱨᱟᱹ ᱞᱚᱦᱚᱫ ᱩᱛᱟᱹᱨ ᱟᱠᱟᱱᱟ ᱛᱟᱵᱚ᱾ ᱱᱚᱜᱼᱚᱭ᱾ ᱛᱟᱨᱯᱚᱨᱮ ᱱᱚᱣᱟ ᱱᱚᱝᱠᱟ ᱪᱟᱯᱴᱟ ᱧᱚᱜ ᱟᱛᱮᱱ ᱪᱟᱯᱴᱟ ᱧᱚᱜ ᱟᱛᱮ ᱱᱚᱜᱼᱚᱭ ᱱᱚᱣᱟ ᱵᱚᱸᱜᱟ ᱠᱚᱯᱩᱨ ᱚᱱᱟ ᱵᱷᱤᱛᱟᱹᱨ ᱨᱤᱧ ᱫᱚᱦᱚᱭᱮᱜᱼᱟ᱾ ᱚᱠᱟᱭᱮᱱᱟ ᱵᱷᱟᱞᱟ? ᱱᱚᱜᱼᱚᱭ ᱱᱚᱝᱠᱟ ᱱᱚᱰᱮ ᱵᱷᱤᱛᱟᱹᱨ ᱨᱮ, ᱱᱚᱜᱼᱚᱭ ᱱᱚᱰᱮ, ᱱᱚᱜᱼᱚᱭ ᱱᱚᱰᱮ ᱦᱩᱱᱟᱹᱝ ᱫᱚᱦᱚᱭᱟᱵᱚ᱾ ᱱᱚᱜᱼᱚᱭ ᱱᱚᱰᱮᱧ ᱫᱚᱦᱚ ᱠᱮᱜᱼᱟ ᱚᱱᱟ ᱠᱚᱯᱩᱨ᱾ ᱛᱟᱨᱯᱚᱨᱮ ᱱᱚᱣᱟ ᱫᱚ ᱱᱚᱝᱠᱟ ᱮᱥᱮᱫ ᱟᱛᱮᱱ ᱟᱨ ᱫᱚᱲᱦᱟ ᱜᱩᱲᱭᱟᱹᱣ, ᱢᱟᱱᱮ ᱜᱩᱞᱟᱹᱭᱟᱵᱚ, ᱜᱩᱞᱟᱹᱭ, ᱜᱩᱞᱟᱹᱭ᱾ ᱚᱱᱠᱟ ᱛᱟᱵᱚ ᱜᱩᱞᱟᱹᱭ ᱜᱩᱞᱟᱹᱭ ᱟᱛᱮ ᱱᱚᱜᱼᱚᱭ ᱱᱚᱰᱮ ᱢᱤᱫᱴᱟᱝ ᱤᱧ ᱫᱚᱦᱚ ᱟᱠᱟᱜᱼᱟ, ᱱᱚᱜᱼᱚᱭ ᱱᱚᱰᱮ ᱢᱤᱫᱴᱟᱝ, ᱱᱚᱜᱼᱚᱭ ᱱᱚᱰᱮ ᱢᱤᱫᱴᱟᱝ, ᱱᱚᱰᱮ ᱢᱤᱫᱴᱟᱝ ᱵᱚ ᱫᱚᱦᱚ ᱠᱟᱜᱼᱟ᱾ ᱟᱹᱰᱤ ᱜᱟᱱ ᱱᱟᱦᱟᱜ ᱤᱧ ᱜᱩᱞᱟᱹᱭᱟ, ᱟᱫᱚ ᱠᱚᱯᱩᱨ ᱜᱮᱛᱤᱧ ᱠᱚᱢ ᱫᱷᱟᱨᱟ ᱜᱮᱭᱟ᱾ ᱢᱮᱱᱟᱠᱚ ᱱᱚᱣᱟ ᱵᱟᱥᱱᱟ ᱛᱮᱫᱚ ᱵᱟᱠᱚ ᱦᱤᱡᱩᱜᱼᱟ᱾ ᱚᱱᱮ ᱚᱱᱟ ᱠᱚᱨᱮ ᱱᱟᱦᱟᱜ ᱤᱧ ᱞᱟᱜᱟᱣ ᱠᱟᱜᱼᱟ, ᱱᱚᱜᱼᱚ ᱱᱚᱣᱟ ᱠᱚᱨᱮᱧ ᱞᱟᱜᱟᱣ ᱠᱟᱜᱼᱟ ᱜᱚᱴᱟ᱾ ᱱᱚᱣᱟ ᱱᱚᱰᱮ ᱢᱟ ᱱᱤᱛᱚᱝ ᱪᱮᱫ ᱦᱚᱸ ᱵᱟᱹᱱᱩᱜᱼᱟ ᱱᱚᱣᱟ ᱯᱤᱸᱰᱟᱹ ᱨᱮᱢᱟ, ᱢᱟᱱᱮ ᱱᱚᱣᱟ ᱯᱟᱠᱷᱟ ᱨᱮᱢᱟ, ᱱᱚᱣᱟ ᱠᱚᱨᱮ ᱯᱩᱨᱟᱹ ᱜᱩᱞᱟᱹᱭ ᱟᱛᱮᱱᱤᱧ ᱫᱚᱦᱚ ᱠᱟᱜᱼᱟ᱾ ᱟᱨ ᱞᱟᱛᱟᱨ ᱠᱚᱨᱮ ᱦᱚᱸ ᱚᱱᱠᱟ ᱜᱮ ᱫᱚᱦᱚ ᱠᱟᱜ ᱟᱹᱧ, ᱜᱚᱴᱟ ᱚᱲᱟᱜ ᱤᱧ ᱞᱮᱜᱽᱫᱟ ᱦᱚᱴᱚ ᱠᱟᱜᱼᱟ ᱜᱩᱞᱜᱩᱞᱟᱹ ᱞᱮᱠᱟ᱾ ᱟᱨ ᱛᱤᱱᱟᱹᱜ ᱠᱟᱹᱢᱤ ᱨᱮ ᱮᱢᱮᱫ ᱠᱷᱟᱱ ᱢᱟᱭ ᱛᱟᱵᱚ ᱴᱷᱤᱠ ᱜᱮᱭᱟ ᱱᱟᱦᱟᱜ, ᱟᱨ ᱵᱟᱝᱠᱷᱟᱱ ᱫᱚ ᱱᱟᱦᱟᱜ ᱟᱨᱦᱚᱸ ᱠᱚ ᱞᱟᱯᱟ ᱞᱩᱸᱰᱟᱹ ᱪᱟᱵᱟᱭᱟ᱾ ᱟᱹᱞᱤᱧ ᱦᱤᱡᱩᱜ ᱛᱮᱫᱚ ᱜᱚᱲᱟ ᱚᱲᱟᱜ ᱠᱚ ᱵᱮᱱᱟᱣ ᱪᱟᱵᱟ ᱠᱟᱜᱼᱟ᱾ ᱟᱨ ᱢᱟᱹᱨᱤᱪ ᱫᱚ ᱛᱟᱵᱚ ᱱᱚᱝᱠᱟ ᱜᱮ ᱛᱟᱦᱮᱱ, ᱱᱚᱣᱟ ᱫᱚ ᱡᱚᱢ ᱨᱮᱦᱚᱸ ᱠᱚ ᱪᱮᱫ ᱦᱚᱸ ᱵᱟᱝ, ᱟᱠᱚ ᱜᱮᱥᱮ ᱦᱟᱲᱦᱟᱫ ᱠᱚᱣᱟ ᱱᱟᱦᱟᱜ᱾ ᱩᱫᱽᱜᱟᱹᱨ ᱪᱟᱵᱟᱭᱮᱱᱟᱹᱧ ᱛᱟᱵᱚ, ᱨᱟᱱ ᱵᱮᱱᱟᱣ ᱠᱚ ᱠᱚᱢᱯᱞᱤᱴ ᱮᱱᱟ᱾ ᱟᱨ ᱮᱯᱞᱟᱭ ᱵᱟᱲᱟ ᱠᱮᱜᱼᱟᱹᱧ ᱱᱚᱜᱼᱚᱭ ᱱᱚᱣᱟ ᱠᱚᱨᱮ, ᱜᱚᱴᱟ ᱫᱚᱦᱚ ᱤᱫᱤ ᱠᱮᱜᱼᱟᱹᱧ᱾ ᱰᱟᱢᱵᱟᱨ ᱰᱩᱢᱵᱩᱨ ᱱᱚᱣᱟ ᱠᱚᱨᱮ ᱧᱩᱨ ᱠᱟᱜᱼᱟ, ᱜᱮᱥ ᱯᱟᱹᱪᱷᱞᱟᱹ ᱠᱚᱨᱮ, ᱞᱟᱛᱟᱨ ᱠᱚᱨᱮ, ᱦᱟᱱᱮ ᱱᱚᱜᱼᱚᱭ ᱯᱩᱨᱟᱹᱧ ᱞᱟᱹᱰᱩ ᱟᱠᱟᱫ ᱠᱚᱣᱟ᱾ ᱫᱤᱱᱟᱹᱢ ᱫᱚ ᱱᱟᱦᱟᱜ ᱠᱚ ᱱᱟᱥᱛᱟᱜᱼᱟ ᱦᱟᱱᱮ ᱠᱚ ᱱᱚᱣᱟ ᱠᱚᱨᱮ, ᱪᱤᱨᱤᱫ ᱪᱤᱨᱤᱫ ᱡᱟᱭᱜᱟ ᱠᱚᱨᱮ᱾ ᱥᱮᱴᱮᱨ ᱛᱟᱨᱟ ᱜᱤᱛᱤᱡ᱾ ᱪᱮᱫ ᱛᱮᱢ ᱦᱮᱡ ᱟᱠᱟᱱᱟ? ᱯᱷᱚᱴᱯᱷᱩᱴᱤ᱾ ᱦᱮᱸ, ᱨᱟᱹᱜᱤᱜ ᱠᱟᱱᱟᱭ ᱪᱚᱨ ᱪᱚᱨ᱾ ᱟᱢ ᱦᱚᱸᱢ ᱩᱭᱦᱟᱹᱨᱮᱫ ᱞᱤᱧ ᱛᱮᱢ ᱫᱟᱹᱲ ᱦᱮᱡ ᱟᱠᱟᱱᱟ, ᱦᱮᱸ ᱪᱮ ᱵᱟᱝᱟ? ᱩᱭᱦᱟᱹᱨᱮᱫ ᱞᱤᱧᱟᱢ ᱪᱮ ᱵᱟᱝᱟ? ᱦᱮᱸ? ᱩᱭᱦᱟᱹᱨᱮᱫ ᱵᱤᱱᱟᱹᱧ᱾ ᱫᱟᱠᱟ ᱥᱟᱯᱲᱟᱣ ᱢᱮ᱾ ᱮᱜᱮᱨᱮᱫ ᱞᱤᱧ ᱫᱚ᱾ ᱦᱟᱭ, ᱦᱟᱭ, ᱫᱳ᱾ ᱦᱟᱭ, ᱵᱷᱟᱭ ᱥᱟᱯᱲᱟᱣ ᱢᱮ᱾ ᱫᱳ᱾ ᱫᱳ᱾ ᱱᱚᱣᱟ ᱠᱚᱨᱮ, ᱱᱚᱜᱼᱚᱭ ᱠᱚ, ᱱᱚᱣᱟ ᱠᱚᱨᱮ, ᱱᱚᱜᱼᱚᱭ ᱠᱚ, ᱱᱚᱝᱠᱟ ᱛᱟᱵᱚ᱾ ᱟᱨ ᱛᱤᱱᱟᱹᱜ ᱱᱟᱦᱟᱜ ᱠᱟᱹᱢᱤ ᱮᱢᱮᱜᱼᱟ, ᱚᱱᱟ ᱫᱚ ᱧᱮᱞᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱦᱚᱸ, ᱟᱡ ᱜᱤᱧ ᱮᱜᱮᱨᱮ ᱠᱟᱱᱟ ᱤᱧ ᱢᱟ, ᱤᱧᱟᱹᱜ ᱠᱟᱹᱢᱤ ᱫᱷᱚᱱᱫᱟ ᱢᱟ ᱪᱮᱫ ᱦᱚᱸ ᱵᱟᱹᱪᱩᱜᱼᱟ᱾ ᱮᱜᱮᱨ ᱵᱟᱲᱟᱭ ᱠᱟᱱᱟ᱾ ᱦᱟᱱᱮ ᱢᱤᱴᱩ ᱠᱚ ᱛᱟᱢ ᱤᱫᱤᱭᱮ ᱢᱮ᱾ ᱱᱚᱣᱟ ᱫᱷᱤᱨᱤ ᱫᱚ ᱱᱚᱰᱮ ᱵᱚ ᱛᱮᱱ ᱠᱟᱜᱼᱟ᱾ ᱢᱟ ᱥᱟᱨᱜᱟ ᱵᱟᱛᱟᱣ ᱯᱮ ᱱᱤᱛᱚᱜ᱾ ᱵᱟᱹᱵᱩᱭᱤᱡ ᱢᱤᱴᱩ ᱠᱤᱨᱤᱧ ᱟᱠᱟᱫᱮᱭᱟ ᱛᱮᱦᱮᱧ 30 ᱴᱟᱠᱟ ᱛᱮ᱾ ᱴᱮᱱᱴ ᱛᱟᱹᱞᱤᱧ, ᱱᱚᱣᱟ ᱫᱚ ᱵᱟᱛᱷᱨᱩᱢ, ᱴᱮᱱᱴ ᱵᱟᱛᱷᱨᱩᱢ᱾ ᱱᱚᱣᱟ ᱫᱟᱜ ᱠᱚ ᱫᱩᱞ ᱜᱤᱰᱤ ᱦᱚᱴᱚ ᱠᱟᱜ ᱟᱹᱧ ᱛᱟᱵᱚ, ᱞᱮᱸᱡᱮᱨᱚᱜᱼᱟ ᱵᱟᱝᱠᱷᱟᱱ ᱦᱟᱸᱜ ᱵᱟᱹᱞᱴᱤᱱ ᱠᱚ᱾ ᱯᱷᱟᱭᱱᱟᱞᱤ ᱱᱟ ᱱᱚᱜᱼᱚᱭ ᱨᱮᱰᱤ ᱦᱩᱭᱱᱟ᱾ ᱟᱨ ᱱᱤᱛᱚᱜ ᱫᱚᱵᱚ ᱪᱟᱞᱟᱜᱼᱟ ᱥᱤᱫᱷᱟᱹ ᱵᱟᱰᱣᱟ ᱠᱚᱪᱟ᱾ ᱢᱤᱫ ᱦᱟᱴ ᱯᱚᱨᱮ᱾ ᱛᱤᱱᱟᱹᱜ ᱛᱟᱹᱨᱤᱠᱷ ᱞᱤᱧ ᱦᱮᱡ ᱞᱮᱱᱟ ᱜᱚ? 15 ᱪᱮ? 15, 16, 17, 18, 19, 20, 21, 22, ᱦᱚᱸ ᱢᱤᱫ ᱦᱟᱴ ᱯᱚᱨᱮ᱾ ᱟᱨ ᱨᱟᱹᱜᱤᱜ ᱠᱟᱱᱟᱭ ᱥᱚᱠᱛᱚ᱾ ᱢᱟᱱᱮ ᱟᱡ ᱦᱚᱸᱭ ᱩᱭᱦᱟᱹᱨᱮᱫ ᱞᱤᱧᱟ, ᱟᱹᱞᱤᱧ ᱦᱚᱸᱞᱤᱧ ᱩᱭᱦᱟᱹᱨᱮ ᱠᱟᱱᱟ, ᱮᱱᱛᱮ ᱨᱮᱦᱚᱸ ᱨᱟᱹᱜᱤᱜ ᱠᱟᱱᱟᱭ᱾ ᱪᱮᱫ ᱠᱷᱟᱹᱛᱤᱨ? ᱵᱟᱥᱚᱱ ᱧᱟᱢ ᱠᱷᱟᱡ᱾ 400 ᱴᱟᱠᱟ ᱥᱩᱱᱩᱢ ᱠᱤᱱ ᱞᱚ ᱦᱚᱪᱚ ᱟᱠᱟᱫ ᱞᱤᱧᱟ ᱛᱮᱦᱮᱧ, ᱚᱱᱟ᱾ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱹᱞᱤᱧ ᱧᱟᱢ ᱠᱷᱟᱹᱛᱤᱨ ᱛᱤᱱᱟᱹᱜ ᱠᱚᱥᱴᱚᱜ ᱠᱟᱱᱟᱞᱤᱧ, ᱚᱱᱟ ᱫᱚ ᱵᱟᱝ ᱟᱫᱚ ᱩᱭᱦᱟᱹᱨ ᱫᱟᱲᱮᱭᱟᱜ᱾ ᱮᱱᱟᱝ ᱢᱮᱛᱟᱭ ᱠᱟᱱᱟ, "ᱪᱟᱞᱟᱜ ᱵᱤᱱ", ᱢᱮᱱᱠᱷᱟᱱ ᱵᱟᱝ ᱜᱮ, ᱜᱟᱯᱟ ᱢᱮᱭᱟᱝ ᱱᱟᱜ ᱞᱤᱧ ᱪᱟᱞᱟᱜ᱾ ᱟᱨ ᱠᱚ ᱨᱟᱜᱮᱜᱼᱟ, ᱜᱮᱨ ᱵᱤᱱᱟᱹᱧ ᱱᱟᱜ᱾ ᱥᱟᱹᱨᱤ᱾ ᱥᱟᱹᱨᱤ ᱥᱟᱹᱨᱤ ᱞᱟᱹᱭ ᱢᱮ, ᱥᱟᱹᱨᱤ᱾ ᱥᱟᱹᱨᱤ᱾ ᱮᱠᱫᱚᱢ ᱥᱟᱹᱨᱤ ᱥᱟᱹᱨᱤ, ᱦᱮᱸ? ᱦᱮᱸ᱾ ᱟᱢ ᱠᱩᱥᱤ ᱢᱚᱱᱮᱛᱮ ᱚᱲᱟᱜ ᱮᱢ ᱨᱩᱣᱟᱹᱲ ᱞᱮᱱ ᱛᱮ? ᱦᱳᱭ᱾ ᱥᱟᱹᱨᱤ? ᱦᱳᱭ᱾ ᱥᱟᱹᱨᱤ? ᱦᱳᱭ᱾ ᱵᱟᱢ ᱩᱭᱦᱟᱹᱨ ᱞᱮᱫ ᱞᱤᱧᱟ? ᱩᱭᱦᱟᱹᱨ ᱠᱮᱫ ᱨᱮᱦᱚᱸ ᱟᱨ ᱠᱟᱹᱢᱤ ᱜᱮ ᱛᱟᱹᱵᱤᱱ ᱚᱱᱠᱟᱱ ᱫᱚ, ᱟᱨ ᱩᱭᱦᱟᱹᱨ ᱠᱟᱛᱮ ᱪᱤᱠᱟᱹ ᱦᱩᱭᱱᱟ? ᱠᱤᱱᱛᱩ ᱟᱹᱞᱤᱧ ᱫᱚ ᱵᱟᱹᱞᱤᱧ ᱠᱚᱱᱴᱨᱳᱞ ᱫᱟᱲᱮᱭᱟᱜ ᱠᱟᱱᱟ ᱩᱭᱦᱟᱹᱨ᱾ ᱵᱟᱹᱵᱩ ᱨᱟᱜ ᱠᱮᱜᱼᱟᱭ ᱥᱮ, ᱮᱱᱠᱷᱟᱱ ᱟᱡ ᱨᱟᱜ ᱞᱮᱠᱷᱟᱱ ᱤᱧ ᱟᱢ ᱫᱚ ᱢᱟ ᱤᱭᱟᱹ ᱠᱟᱱᱟᱢ, ᱚᱱᱟ ᱨᱤᱱᱤᱡ ᱜᱩᱨᱩ᱾ ᱢᱟᱨᱟᱝᱤᱡ ᱜᱩᱨᱩ᱾ ᱫᱟᱵᱚ, ᱴᱷᱤᱠ ᱜᱮᱭᱟ, ᱪᱟᱞᱟᱣ ᱞᱮᱱ ᱜᱮ ᱟᱨ ᱱᱩᱠᱤᱱ ᱱᱚᱝᱠᱟ ᱠᱤᱱ ᱛᱟᱦᱮᱸ ᱫᱟᱲᱮᱭᱟᱜᱼᱟ? ᱛᱟᱦᱮᱱᱟᱞᱤᱧ᱾ ᱠᱚᱢᱮᱱᱴ ᱠᱟᱛᱮ ᱞᱟᱹᱭ ᱯᱮ ᱛᱟᱵᱚᱱ᱾ ᱛᱟᱦᱮᱱᱟᱞᱤᱧ᱾ ᱤᱧ ᱚᱲᱟᱜ ᱥᱮᱴᱮᱨᱚᱜ ᱛᱮᱜᱮ, "ᱦᱮᱞᱳ, ᱦᱤᱡᱩᱜ ᱢᱮ᱾" ᱴᱷᱤᱠ ᱜᱮᱭᱟ, ᱚᱱᱠᱟᱭᱮᱫ ᱞᱤᱧᱟᱢ ᱛᱚ? ᱦᱮᱸ᱾ ᱢᱚᱱᱮ ᱠᱮᱴᱮᱡ ᱠᱟᱛᱮ ᱞᱤᱧ ᱛᱟᱦᱮᱱᱟ, ᱦᱮᱸ᱾ ᱢᱤᱫᱴᱟᱝ ᱦᱮᱸᱫᱮ ᱯᱚᱫᱟ ᱞᱤᱧ ᱢᱟᱹᱨᱥᱤ ᱠᱮᱭᱟ᱾ ᱦᱮᱸ᱾ ᱦᱮᱸ, ᱦᱮᱸ ᱪᱮ ᱵᱟ? ᱦᱳᱭ᱾ ᱟᱭᱳ, ᱪᱚᱞᱚ ᱛᱟᱵᱚᱱ, ᱱᱤᱛᱚᱝ ᱫᱚ ᱩᱴᱷᱟᱹᱣ ᱩᱛᱟᱹᱨ ᱦᱩᱭᱩᱜᱼᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚᱱ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱚᱲᱟᱜ ᱨᱮᱭᱟᱜ ᱵᱷᱤᱰᱤᱭᱳ ᱨᱮ᱾ ᱚᱲᱟᱜ ᱠᱚᱨᱮ ᱪᱮᱫ ᱠᱚ ᱪᱮᱠᱟ ᱦᱩᱭᱩᱜ ᱠᱟᱱᱟ ᱱᱟᱦᱟᱜ, ᱟᱨ ᱚᱲᱟᱜ ᱦᱚᱲ ᱠᱚ ᱪᱮᱫ ᱞᱮᱠᱟ ᱠᱚ ᱞᱟᱸᱫᱟ ᱟᱹᱞᱤᱧ ᱠᱟᱱᱟ ᱱᱟᱦᱟᱜ, ᱟᱹᱵᱤᱱ ᱫᱚ ᱵᱟᱹᱵᱤᱱ ᱛᱟᱦᱮᱸ ᱫᱟᱲᱮᱭᱟᱜᱼᱟ ᱥᱮ ᱪᱮᱫ ᱞᱮᱠᱟ ᱨᱤᱭᱮᱠᱥᱚᱱᱚᱜ ᱠᱟᱱᱟ ᱠᱚ ᱱᱟᱦᱟᱜ, ᱚᱱᱟ ᱵᱷᱤᱰᱤᱭᱳ ᱠᱚᱫᱚ ᱱᱮᱠᱥᱴ ᱵᱷᱤᱰᱤᱭᱳ ᱨᱮᱵᱚ ᱧᱮᱞᱟ, ᱚᱱᱟ ᱯᱷᱩᱴᱮᱡᱽ ᱠᱚᱫᱚ᱾ ᱛᱚ ᱱᱤᱛᱚᱝ ᱫᱚ ᱚᱲᱟᱜ ᱵᱚ ᱪᱟᱞᱟᱣ ᱞᱮᱱ ᱜᱮ, ᱟᱨ ᱜᱟᱯᱟ ᱠᱷᱚᱱ ᱫᱚ ᱱᱟᱦᱟᱜ ᱚᱲᱟᱜ ᱨᱮᱭᱟᱜ ᱵᱷᱤᱰᱤᱭᱳ ᱦᱤᱡᱩᱜᱼᱟ ᱵᱟᱨᱥᱤᱧ ᱜᱟᱱ, ᱟᱨ ᱱᱟᱦᱟᱜ ᱞᱤᱧ ᱨᱩᱣᱟᱹᱲᱟ, ᱵᱟᱝᱠᱷᱟᱱ ᱫᱚ ᱡᱟᱹᱥᱛᱤ ᱫᱤᱱ ᱞᱤᱧ ᱛᱟᱦᱮᱸ ᱟᱠᱟᱱ ᱠᱷᱟᱱ ᱱᱚᱣᱟ ᱠᱚ ᱯᱩᱨᱟᱹ ᱡᱟᱛᱨᱟ ᱯᱚᱲᱤᱭᱟ ᱩᱛᱟᱹᱨᱚᱜᱼᱟ᱾ ᱛᱚ ᱵᱟᱭ ᱵᱟᱭ, ᱱᱟᱯᱟᱭ ᱨᱮ ᱛᱟᱦᱮᱱ ᱯᱮ᱾ ᱟᱹᱞᱤᱧ ᱫᱚ ᱱᱚᱜᱼᱚᱭ ᱱᱚᱝᱠᱟ ᱠᱚᱥᱚᱫ ᱠᱚᱥᱚᱫ ᱢᱚᱥᱚᱫ ᱢᱚᱥᱚᱫ ᱨᱮ ᱢᱮᱱᱟᱜ ᱞᱤᱧᱟ᱾